ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱢᱮᱱᱟᱜ ᱟᱠᱟᱫᱤᱧᱟ ᱛᱟᱵᱚᱱ ᱨᱟᱭᱨᱚᱝᱯᱩᱨ ᱜᱟᱲ ᱵᱟᱡᱟᱨ ᱨᱮ᱾ ᱵᱟᱡᱟᱨ ᱥᱮᱱ ᱠᱷᱚᱱᱟᱜ ᱫᱚ ᱱᱟᱦᱟᱜ ᱱᱚᱛᱮ ᱵᱟᱨᱦᱮ ᱫᱷᱟᱨᱟ ᱨᱮᱜᱮ ᱢᱤᱱᱟᱹᱧᱟ ᱱᱟᱦᱟᱜ, ᱵᱟᱡᱟᱨ ᱩᱛᱟᱹᱨ ᱨᱮᱫᱚ ᱵᱟᱝᱟ, ᱵᱟᱠᱷᱟᱱ ᱦᱟᱸᱜ ᱯᱮ ᱢᱮᱱᱟ ᱛᱟᱵᱚᱱ ᱵᱟᱡᱟᱨ ᱠᱚᱢᱟ ᱵᱟᱝ ᱧᱮᱞᱚᱜ ᱠᱟᱱᱟ, ᱱᱚᱜᱼᱚᱭ ᱯᱟᱹᱪᱨᱤ ᱠᱚ ᱫᱟᱨᱮ ᱠᱚᱜᱮ ᱧᱮᱞᱚᱜ ᱠᱟᱱᱟ᱾ ᱛᱚ ᱨᱟᱭᱨᱚᱝᱯᱩᱨ ᱱᱟᱦᱟᱜ ᱵᱚᱱ ᱦᱮᱡ ᱟᱠᱟᱱᱟ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱵᱤᱨᱥᱟ ᱢᱩᱱᱰᱟ ᱯᱟᱨᱠ᱾ ᱛᱚ ᱱᱚᱰᱮ ᱜᱮ ᱱᱟᱦᱟᱜ ᱦᱮᱡ ᱦᱩᱭ ᱟᱠᱟᱱᱟ ᱟᱨ ᱯᱷᱟᱥᱴ ᱴᱟᱭᱤᱢ ᱦᱮᱡ ᱦᱩᱭᱩᱜ ᱠᱟᱱᱟ ᱱᱟᱦᱟᱜ᱾ ᱟᱨ ᱟᱯᱮ ᱠᱚᱢᱟ ᱛᱟᱵᱚᱱ ᱯᱮ ᱧᱮᱞ ᱵᱟᱲᱟ ᱤᱫᱤ ᱠᱮᱜᱼᱟ, ᱟᱨ ᱤᱧ ᱫᱚ ᱱᱟᱦᱟᱜ ᱯᱩᱭᱞᱩ ᱫᱷᱟᱣ ᱧᱮᱞ ᱦᱩᱭᱩᱜ ᱠᱟᱱᱟ᱾ ᱟᱨ ᱚᱠᱟ ᱡᱟᱭᱜᱟ ᱨᱮ ᱛᱟᱦᱮᱸ ᱠᱟᱱᱟ ᱚᱱᱟ ᱦᱚᱸ ᱵᱟᱹᱧ ᱵᱟᱲᱟᱭ ᱟᱠᱟᱫᱼᱟ᱾ ᱛᱚ ᱛᱮᱦᱮᱧ ᱫᱚ ᱱᱟᱦᱟᱜ ᱛᱟᱵᱚᱱ ᱱᱚᱜᱼᱚᱭ, ᱦᱳᱭ, ᱟᱸᱡᱚᱢ ᱞᱮᱫᱟᱹᱧ ᱨᱟᱭᱨᱚᱝᱯᱩᱨ ᱨᱮ ᱱᱟᱣᱟ ᱜᱮ ᱯᱟᱨᱠ ᱠᱚ ᱵᱮᱱᱟᱣ ᱟᱠᱟᱫᱼᱟ᱾ ᱛᱚ ᱚᱠᱟ ᱥᱮᱱ ᱨᱮᱠᱚ ᱵᱮᱱᱟᱣ ᱞᱮᱫ ᱛᱟᱦᱮᱱ ᱚᱱᱟ ᱦᱚᱸ ᱛᱟᱵᱚᱱ ᱵᱟᱹᱧ ᱵᱟᱲᱟᱭ ᱞᱮᱫ ᱛᱟᱦᱮᱱᱟ᱾ ᱟᱫᱚ ᱯᱟᱱᱛᱮ ᱯᱟᱱᱛᱮ ᱛᱮ ᱯᱟᱱᱛᱮ ᱧᱟᱢ ᱠᱮᱜᱼᱟᱹᱧ ᱱᱚᱜᱼᱚᱭ᱾ ᱟᱫᱚ ᱱᱚᱰᱮ ᱜᱮ ᱱᱟᱦᱟᱜ ᱦᱮᱡ ᱦᱩᱭ ᱟᱠᱟᱱᱟ ᱟᱨ ᱯᱩᱨᱟᱹ ᱥᱤᱛᱩᱝ ᱠᱟᱱᱟ ᱱᱚᱜᱼᱚᱭ᱾ ᱛᱚ ᱫᱮᱞᱟ, ᱧᱮᱞ ᱞᱮᱜᱮ ᱵᱚᱱ ᱪᱮᱫ ᱞᱮᱠᱟ ᱢᱮᱱᱟᱜ ᱟᱠᱟᱫ ᱵᱷᱤᱛᱤᱨ ᱥᱮᱱ᱾ ᱟᱨ ᱟᱯᱮ ᱠᱚᱢᱟ ᱛᱟᱵᱚᱱ ᱯᱮ ᱧᱮᱞ ᱟᱠᱟᱫ ᱜᱮᱭᱟ, ᱚᱠᱚᱭ ᱠᱚᱯᱮ ᱧᱮᱞ ᱟᱠᱟᱫ ᱠᱷᱟᱱ ᱢᱟ ᱱᱟᱯᱟᱭ ᱠᱟᱛᱷᱟ ᱜᱮ, ᱟᱨ ᱚᱠᱚᱭ ᱠᱚ ᱡᱩᱫᱤ ᱵᱟᱵᱚᱱ ᱧᱮᱞ ᱟᱠᱟᱫ, ᱫᱮᱞᱟ ᱥᱟᱶ ᱥᱟᱶ ᱵᱚᱱ ᱧᱮᱞᱟ᱾ ᱤᱧ ᱢᱟ ᱛᱟᱵᱚᱱ ᱮᱠᱞᱟ ᱜᱤᱧ ᱦᱮᱡ ᱟᱠᱟᱱᱟ᱾ ᱛᱚ ᱫᱮᱞᱟ ᱵᱚᱞᱚ ᱞᱮᱱ ᱜᱮᱵᱚᱱ᱾ ᱟᱭᱩ, ᱢᱟᱨᱟᱝ ᱟᱜ ᱜᱮᱴ ᱫᱚᱠᱚ ᱪᱟᱹᱵᱷᱤ ᱟᱠᱟᱫ ᱱᱚᱜᱼᱚᱭ᱾ ᱚᱱᱟ ᱱᱟᱦᱟᱜ ᱯᱟᱥᱴᱟ ᱛᱮ ᱯᱟᱞᱮᱱᱚᱜ᱾ ᱛᱚ ᱱᱚᱜᱼᱚᱭ ᱱᱚᱝᱠᱟ ᱢᱮᱱᱟᱜᱼᱟ ᱮᱱᱴᱨᱤ ᱛᱟᱨᱟ ᱱᱚᱜᱼᱚᱭ, ᱥᱟᱢᱱᱟ ᱨᱮ ᱵᱤᱨᱥᱟ ᱢᱩᱱᱰᱟ ᱛᱚ ᱛᱤᱸᱜᱩ ᱟᱠᱟᱱᱟᱭ, ᱱᱤᱛᱚᱜ ᱯᱟᱨᱠ ᱮ ᱦᱚᱨᱦᱚ ᱟᱠᱟᱫᱼᱟᱭ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱟᱦᱟ ᱠᱚᱠᱚ ᱨᱚᱦᱚᱭ ᱟᱠᱟᱫ, ᱱᱚᱜᱼᱚᱭ ᱜᱚᱥᱚ ᱜᱚᱥᱚᱜ ᱠᱟᱱᱟ᱾ ᱟᱨ ᱥᱤᱛᱩᱝ ᱫᱤᱱ ᱛᱤᱱᱟᱹᱜ ᱡᱤᱭᱟᱹᱲ ᱛᱟᱦᱮᱱᱟ, ᱟᱨᱦᱚᱸ ᱱᱟᱥᱮ ᱫᱟᱜ ᱠᱚ ᱧᱩᱨ ᱵᱟᱲᱟᱭᱮᱫᱼᱟ ᱢᱮᱱᱛᱮ ᱱᱟᱥᱮ ᱨᱮᱦᱚᱸ ᱡᱤᱭᱟᱹᱲ ᱛᱟᱦᱮᱱ ᱠᱟᱱᱟ᱾ ᱛᱚ ᱱᱚᱜᱼᱚ ᱱᱚᱝᱠᱟ ᱠᱟᱱᱟ᱾ ᱟᱨ ᱱᱤᱛᱚᱝ ᱥᱮᱛᱟᱜ ᱵᱮᱲᱟ ᱱᱩᱠᱩ ᱥᱟᱯᱷᱟ ᱵᱟᱲᱟᱭᱮᱫᱼᱟ ᱠᱚ, ᱚᱱᱮ ᱫᱟᱨᱮ ᱠᱚ ᱜᱮᱫᱮᱜᱼᱟ ᱠᱚ᱾ ᱱᱚᱰᱮᱱᱟᱜ ᱜᱷᱟᱥ ᱛᱤᱱᱟᱹᱜ ᱱᱟᱯᱟᱭ ᱧᱮᱞᱚᱜ ᱠᱟᱱᱟ, ᱦᱟᱹᱨᱭᱟᱹᱲ ᱜᱮ᱾ ᱟᱨ ᱱᱚᱰᱮ ᱫᱚ ᱴᱟᱢᱟᱠ, ᱴᱟᱢᱟᱠ ᱥᱮ ᱪᱮᱫ ᱚᱱᱟ ᱨᱩ ᱨᱩᱣᱟᱜ ᱪᱮᱫ ᱪᱚᱠᱚ ᱢᱮᱱᱟ, ᱴᱟᱢᱟᱠ ᱞᱮᱠᱟ ᱧᱮᱞᱚᱜ᱾ ᱩᱱᱤ ᱞᱟᱹᱴᱩᱭᱤᱡ ᱫᱚ ᱴᱟᱢᱟᱠ ᱞᱮᱠᱟ ᱧᱮᱞᱚᱜ ᱠᱟᱱᱟ, ᱱᱩᱠᱩ ᱦᱩᱰᱤᱧ ᱠᱚᱫᱚ ᱴᱟᱢᱟᱠ ᱞᱮᱠᱟ ᱫᱚ ᱵᱟᱠᱚ ᱧᱮᱞᱚᱜ ᱠᱟᱱᱟ᱾ ᱛᱚ ᱱᱚᱰᱮ ᱫᱚᱦᱚ ᱟᱠᱟᱫ ᱠᱚ ᱱᱚᱜᱼᱚ ᱱᱚᱝᱠᱟ᱾ ᱫᱟᱬᱟ ᱵᱟᱲᱟ ᱡᱚᱝ ᱟᱹᱰᱤ ᱱᱟᱯᱟᱭ ᱵᱩᱡᱷᱟᱹᱜ ᱠᱟᱱᱟ, ᱯᱩᱨᱟᱹ ᱥᱟᱯᱷᱟ ᱜᱮ, ᱦᱟᱹᱨᱭᱟᱹᱲ ᱢᱮᱥᱟ ᱯᱩᱨᱟᱹ ᱥᱟᱯᱷᱟ ᱜᱮ᱾ ᱛᱚ ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱟᱵᱚ ᱟᱹᱛᱩ ᱫᱤᱥᱚᱢ ᱥᱮᱫ ᱨᱮᱦᱚᱸ ᱱᱚᱝᱠᱟ ᱱᱟᱯᱟᱭ ᱱᱟᱯᱟᱭᱟᱜ ᱯᱟᱨᱠ ᱠᱚᱠᱚ ᱵᱮᱱᱟᱣ ᱟᱠᱟᱫᱼᱟ ᱢᱮᱱᱛᱮ ᱛᱮᱦᱮᱧ ᱩᱛᱟᱹᱨ ᱧᱮᱞ ᱦᱩᱭᱩᱜ ᱠᱟᱱᱟ᱾ ᱟᱨ ᱛᱚ ᱵᱮᱥ ᱵᱩᱡᱷᱟᱹᱜ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱵᱟᱦᱟ, ᱛᱤᱱᱟᱹᱜ ᱪᱮᱦᱨᱟ ᱧᱮᱞᱚᱜ ᱠᱟᱱᱟ, ᱵᱟᱦᱟ ᱠᱚ ᱨᱚᱦᱚᱭ ᱟᱠᱟᱫᱼᱟ᱾ ᱟᱨ ᱚᱱᱟ ᱫᱚ ᱛᱟᱦᱞᱮ ᱮᱱᱟᱱ ᱫᱟᱨᱮᱧ ᱢᱮᱱᱮᱫᱼᱟ, ᱫᱟᱨᱮ ᱫᱚ ᱵᱟᱝ ᱜᱮ, ᱵᱟᱦᱟ ᱱᱟᱹᱲᱤ, ᱚᱱᱟ ᱠᱚ ᱜᱮᱫᱮᱫ ᱛᱟᱦᱮᱱᱚᱜ᱾ ᱛᱚ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱟᱨ ᱱᱚᱜᱼᱚᱭ ᱛᱟᱨᱟ ᱚᱱᱟ ᱤᱴᱟᱹ ᱛᱮᱠᱚ ᱜᱷᱮᱨᱟ ᱮᱥᱮᱫ ᱟᱠᱟᱫ, ᱵᱟᱦᱟ ᱠᱚ ᱨᱚᱦᱚᱭ ᱟᱠᱟᱫᱼᱟ ᱠᱚᱨᱮ, ᱟᱨ ᱦᱟᱱᱮ ᱦᱟᱱᱛᱮ ᱠᱚ ᱢᱮᱱᱟᱜᱼᱟ᱾ ᱩᱱᱠᱩ ᱫᱚ ᱠᱟᱹᱢᱤ ᱠᱚ᱾ ᱛᱚ ᱢᱟᱲᱟᱝ ᱥᱮᱱ ᱵᱚᱱ ᱧᱮᱞ ᱞᱮᱜᱮ ᱚᱱᱛᱮ ᱪᱮᱫ ᱞᱮᱠᱟ ᱢᱮᱱᱟᱜᱼᱟ᱾ ᱟᱨ ᱱᱮᱛᱟᱨ ᱢᱟ ᱱᱚᱜᱼᱚᱭ ᱵᱤᱜᱽᱜᱟᱱ ᱡᱩᱜᱽ, ᱛᱚ ᱯᱩᱨᱟᱹ ᱟᱢ ᱪᱮᱫ ᱞᱮᱠᱟᱢ ᱵᱮᱱᱟᱣ ᱫᱟᱲᱮᱭᱟᱜᱼᱟᱢ, ᱚᱱᱠᱟ ᱜᱮᱢ, ᱦᱳᱭ, ᱟᱢ ᱪᱮᱫ ᱞᱮᱠᱟᱢ ᱤᱪᱪᱷᱟᱭᱟ ᱚᱱᱠᱟᱢ ᱵᱮᱱᱟᱣ ᱫᱟᱲᱮᱭᱟᱜᱼᱟᱢ᱾ ᱟᱨ ᱱᱚᱛᱮ ᱠᱚ ᱫᱟᱜ ᱛᱤᱱᱟᱹᱜ ᱱᱟᱯᱟᱭ ᱵᱩᱡᱷᱟᱹᱜ ᱠᱟᱱᱟ᱾ ᱫᱷᱟᱨᱮ ᱫᱷᱟᱨᱮ ᱛᱮ ᱜᱷᱟᱥ, ᱫᱟᱨᱮ, ᱤᱱᱟᱹ ᱛᱟᱞᱟᱨᱮ ᱱᱚᱜᱼᱚᱭ ᱫᱟᱜ, ᱟᱨ ᱫᱟᱜ ᱛᱟᱞᱟᱨᱮ ᱟᱨᱦᱚᱸ ᱚᱱᱮ ᱪᱮᱫ ᱫᱟᱨᱮ ᱠᱚ ᱨᱚᱦᱚᱭ ᱟᱠᱟᱫᱼᱟ ᱠᱚ ᱚᱱᱮ, ᱛᱤᱱᱟᱹᱜ ᱱᱟᱯᱟᱭ᱾ ᱵᱟᱯᱨᱮ, ᱱᱩᱭ ᱫᱚ ᱪᱤᱠᱟᱹᱭᱮᱱᱟᱭ? ᱱᱩᱭ ᱪᱮᱴᱨᱟ ᱠᱟᱱᱟᱭ, ᱵᱟᱝᱟ, ᱛᱟᱹᱨᱩᱵ ᱠᱟᱱᱟᱭ᱾ ᱪᱟᱭᱞᱚᱢ ᱛᱟᱭ ᱵᱩᱪᱟᱹᱭᱮᱱᱟ᱾ ᱛᱤᱸᱜᱩ ᱟᱠᱟᱱᱟ ᱠᱚ ᱱᱩᱠᱩ ᱫᱟᱜ ᱫᱷᱟᱨᱮ ᱨᱮ, ᱱᱚᱜᱼᱚᱭ ᱯᱩᱠᱷᱨᱤ ᱞᱮᱠᱟ ᱠᱚ ᱵᱮᱱᱟᱣ ᱟᱠᱟᱫᱼᱟ᱾ ᱟᱨ ᱱᱩᱭ ᱛᱟᱹᱨᱩᱵ ᱱᱩᱠᱤᱱ ᱠᱚᱭᱚᱜ ᱟᱠᱟᱫ ᱠᱤᱱ, ᱱᱚᱰᱮ ᱦᱟᱹᱠᱩ ᱠᱤᱱ ᱧᱮᱞ ᱞᱮᱫ ᱠᱚᱣᱟ᱾ ᱛᱚ ᱱᱩᱭ ᱪᱮᱴᱨᱟ ᱢᱤᱫᱴᱤᱡ ᱟᱨ ᱦᱟᱹᱱᱤ ᱛᱟᱹᱨᱩᱵ ᱱᱚᱰᱮ ᱠᱷᱚᱱᱟᱜ ᱠᱚᱭᱚᱜ ᱟᱠᱟᱫ ᱠᱤᱱ᱾ ᱦᱚᱨᱦᱚ ᱦᱚᱪᱚ ᱟᱠᱟᱫ ᱠᱤᱱᱟ ᱠᱚ ᱦᱟᱹᱠᱩ ᱠᱚ, ᱠᱟᱴᱠᱚᱢ ᱠᱚ᱾ ᱟᱨ ᱱᱚᱰᱮ ᱠᱟᱡᱩ ᱫᱟᱨᱮ ᱱᱚᱜᱼᱚᱭ ᱵᱤᱞᱤ ᱟᱠᱟᱱᱟ᱾ ᱟᱨ ᱜᱚᱫ ᱛᱟᱨᱟᱭᱟᱵᱚᱱ ᱵᱟᱠᱷᱟᱱ ᱧᱮᱞ ᱜᱮ ᱮᱜᱮᱨᱟᱠᱚ ᱥᱮ, ᱮᱱᱠᱷᱟᱱ ᱜᱚᱫ ᱛᱟᱨᱟ ᱦᱩᱭᱩᱜᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱥᱟᱯᱷᱟ ᱱᱚᱛᱮ᱾ ᱟᱨ ᱚᱱᱮ ᱚᱱᱛᱮ ᱨᱮ ᱯᱟᱨᱠ, ᱚᱱᱮ ᱜᱤᱫᱽᱨᱟᱹ ᱮᱱᱮᱡ ᱡᱚᱝ᱾ ᱟᱨ ᱱᱚᱛᱮ ᱨᱮ ᱱᱩᱠᱩ ᱠᱚ ᱯᱮ ᱦᱚᱲ ᱠᱚ ᱛᱤᱸᱜᱩ ᱟᱠᱟᱱᱟ᱾ ᱟᱹᱰᱤ ᱥᱤᱛᱩᱝ ᱨᱮᱠᱚ ᱛᱤᱸᱜᱩᱭᱮᱱ ᱫᱚ᱾ ᱱᱩᱠᱩ ᱱᱚᱰᱮ ᱚᱲᱟᱜ ᱥᱮᱱ ᱛᱟᱠᱚ ᱱᱚᱜᱼᱚᱭ ᱯᱮ ᱦᱚᱲ ᱨᱮ ᱯᱮᱭᱟ ᱚᱲᱟᱜ᱾ ᱛᱚ ᱱᱚᱰᱮ ᱵᱚᱱ ᱦᱤᱨᱤ ᱛᱟᱨᱟ ᱞᱮᱠᱚ ᱜᱮ ᱪᱮᱫ ᱞᱮᱠᱟ, ᱦᱳᱭ, ᱚᱠᱚᱭ ᱠᱚ ᱢᱮᱱᱟᱜ ᱠᱚᱣᱟ ᱚᱲᱟᱜ ᱵᱷᱤᱛᱤᱨ ᱥᱮᱱ ᱨᱮ᱾ ᱟᱨ ᱱᱚᱜᱼᱚᱭ ᱵᱟᱣᱩᱱᱰᱟᱨᱤ ᱟᱠᱟᱫ ᱠᱚ ᱱᱟᱦᱟᱜ, ᱱᱚᱣᱟ ᱫᱚ ᱠᱷᱟᱯᱨᱟ ᱛᱮᱠᱚ ᱫᱟᱞᱚᱵ ᱟᱬᱜᱚ ᱟᱠᱟᱜᱼᱟ᱾ ᱥᱮᱫᱟᱭ ᱛᱟᱦᱮᱱ ᱵᱚᱱ ᱱᱚᱝᱠᱟ ᱠᱟᱜᱼᱟ ᱟᱨ ᱵᱟᱣᱩᱱᱰᱟᱨᱤ ᱠᱟᱜᱼᱟ ᱠᱚ ᱟᱨ ᱠᱷᱟᱯᱨᱟ ᱛᱮ ᱱᱚᱜᱼᱚ ᱱᱚᱝᱠᱟ ᱠᱚ ᱮᱥᱮᱫ ᱠᱟᱜᱼᱟ, ᱚᱱᱟ ᱟᱞᱚ ᱞᱟᱹᱸᱫᱩᱲᱚᱜ ᱢᱟ ᱢᱮᱱᱛᱮ᱾ ᱟᱭᱩ᱾ ᱱᱚᱰᱮ ᱫᱚ ᱠᱤᱱ ᱵᱩᱰᱷᱤ ᱟᱭᱳ ᱛᱟᱠᱚ, ᱪᱮ ᱟᱭᱳ ᱛᱟᱠᱚ, ᱟᱭᱳ ᱛᱟᱠᱚ ᱦᱚᱞᱚᱝ ᱠᱚ ᱦᱩᱲᱩᱝᱮᱜᱼᱟ᱾ ᱱᱩᱭ ᱢᱤᱫᱴᱤᱡ ᱫᱩᱲᱩᱵ ᱟᱠᱟᱱᱟᱭ, ᱱᱩᱭ ᱫᱚ ᱜᱮᱞᱮᱡᱮᱜᱼᱟᱭ, ᱟᱨ ᱩᱱᱤ ᱢᱤᱫᱴᱤᱡ ᱟᱭᱳ ᱦᱚᱲ, ᱩᱱᱤ ᱫᱚ ᱰᱷᱤᱝᱠᱤ ᱞᱮᱵᱮᱫᱮᱜᱼᱟᱭ, ᱟᱨ ᱱᱚᱰᱮ ᱫᱚ ᱜᱩᱢᱮᱜᱼᱟᱭ᱾ ᱮᱠᱞᱟ ᱛᱮᱢᱟ ᱦᱚᱞᱚᱝ ᱦᱩᱲᱩᱝ ᱵᱟᱝ ᱜᱟᱱᱚᱜᱼᱟ, ᱛᱚ ᱯᱮ ᱦᱚᱲ ᱛᱮ ᱱᱚᱜᱼᱚ ᱱᱚᱝᱠᱟ ᱠᱚ ᱪᱷᱩᱴᱟᱹᱣ ᱟᱠᱟᱱᱟ ᱦᱚᱞᱚᱝ ᱦᱩᱲᱩᱝ᱾ ᱥᱟᱛᱮ ᱫᱷᱟᱨᱮ ᱫᱷᱟᱨᱮ ᱛᱮ ᱱᱚᱜᱼᱚᱭ ᱵᱟᱦᱟ ᱫᱟᱨᱮ ᱠᱚᱠᱚ ᱨᱚᱦᱚᱭ ᱟᱠᱟᱜᱼᱟ ᱟᱭᱳ ᱛᱟᱠᱚ᱾ ᱟᱨ ᱱᱚᱰᱮ ᱫᱚ, ᱱᱚᱰᱮ ᱫᱚ ᱫᱩᱲᱩᱵ ᱟᱠᱟᱱᱟ ᱠᱤᱱ, ᱪᱮᱫ ᱠᱤᱱ ᱪᱤᱠᱟᱹᱭᱮᱜᱼᱟ? ᱵᱟᱹᱠᱤᱱ ᱨᱚᱲ ᱠᱟᱱᱟ᱾ ᱱᱚᱜᱼᱚᱭ ᱪᱩᱞᱦᱟᱹ ᱨᱮ ᱪᱮᱫ ᱪᱚᱝ ᱪᱚᱸᱫᱟ ᱟᱠᱟᱜᱼᱟᱭ᱾ ᱟᱨ ᱠᱟᱛᱷᱟ ᱢᱟ ᱟᱵᱚ ᱥᱟᱞᱟᱜ ᱵᱟᱹᱠᱤᱱ ᱠᱟᱛᱷᱟᱜ ᱠᱟᱱᱟ, ᱠᱤᱱᱛᱩ ᱪᱤᱱᱦᱟᱹᱯ ᱦᱚᱲ ᱥᱟᱞᱟᱜ ᱮᱱᱟᱝ ᱠᱤᱱ ᱠᱟᱛᱷᱟᱜᱼᱟ, ᱵᱟᱝ ᱪᱤᱱᱦᱟᱹᱯ ᱦᱚᱲ ᱥᱟᱞᱟᱜ ᱫᱚ ᱵᱟᱹᱠᱤᱱ ᱠᱟᱛᱷᱟᱜ ᱠᱟᱱᱟ᱾ ᱟᱨ ᱱᱚᱰᱮ ᱱᱚᱜᱼᱚᱭ ᱱᱚᱣᱟ ᱪੌᱠᱤ ᱨᱮ ᱪᱮᱫ ᱫᱟᱹᱞ ᱜᱩᱸᱰᱟᱹᱭᱮᱜᱼᱟᱭ ᱟᱨ ᱱᱚᱰᱮ ᱠᱤᱱ ᱪᱚᱸᱫᱟᱭᱮᱜᱼᱟ ᱫᱩᱲᱩᱵ ᱴᱷᱤᱠ ᱠᱟᱛᱮᱱ᱾ ᱟᱨ ᱥᱤᱛᱩᱝ ᱫᱤᱱ ᱪᱮᱫ ᱮᱢ ᱪᱤᱠᱟᱹᱭᱟ? ᱫᱩᱲᱩᱵ ᱴᱷᱤᱠ ᱠᱟᱛᱮᱱ ᱤᱥᱤᱱ ᱵᱟᱲᱟ ᱠᱚᱜᱮ᱾ ᱱᱚᱛᱮ ᱨᱮ ᱢᱤᱫ ᱦᱚᱲᱮ ᱫᱩᱲᱩᱵ ᱟᱠᱟᱱᱟᱭ, ᱟᱹᱰᱤ ᱥᱟᱛᱮ ᱫᱷᱟᱨᱮ ᱨᱮᱜᱮ ᱫᱩᱲᱩᱵ ᱮᱱᱟᱭ᱾ ᱛᱚ ᱱᱩᱭᱟᱜ ᱚᱲᱟᱜ ᱫᱚ ᱱᱚᱜᱼᱚᱭ ᱱᱚᱰᱮ᱾ ᱚᱦᱚ, ᱱᱚᱰᱮ ᱟᱡ ᱮᱠᱞᱟ ᱜᱮᱭᱟᱭ, ᱚᱱᱟ ᱠᱷᱟᱹᱛᱤᱨ ᱟᱹᱲᱤᱥ ᱛᱮ ᱱᱚᱰᱮ ᱫᱩᱲᱩᱵ ᱟᱠᱟᱱᱟᱭ᱾ ᱟᱨ ᱡᱚᱛᱚ ᱚᱲᱟᱜ ᱨᱮ, ᱱᱚᱜᱼᱚᱭ ᱵᱟᱨᱭᱟ ᱚᱲᱟᱜ ᱨᱮ ᱡᱚᱛᱚ ᱦᱚᱲ ᱡᱚᱴᱟᱣ ᱡᱚᱴᱟᱣ ᱢᱮᱱᱟᱜ ᱟᱠᱟᱫ ᱠᱚᱣᱟ, ᱟᱨ ᱟᱡ ᱢᱟ ᱮᱠᱞᱟ ᱜᱮ, ᱚᱱᱟ ᱠᱷᱟᱹᱛᱤᱨ ᱟᱡ ᱫᱚ ᱟᱹᱲᱤᱥ ᱛᱮ ᱥᱟᱛᱮ ᱫᱷᱟᱨᱮ, ᱦᱳᱭ, ᱱᱚᱣᱟ ᱥᱟᱛᱮ ᱫᱷᱟᱨᱮ ᱨᱮ ᱫᱩᱲᱩᱵ ᱠᱚᱜ ᱠᱟᱱᱟᱭ᱾ ᱛᱚ ᱱᱚᱜᱼᱚ ᱱᱚᱝᱠᱟ, ᱟᱨ ᱪᱮᱫ ᱦᱚᱸ ᱜᱮ ᱟᱡ ᱫᱚ ᱵᱟᱭ ᱨᱚᱦᱚᱭ ᱟᱠᱟᱫᱼᱟᱭ᱾ ᱮᱠᱞᱟ ᱦᱚᱲ ᱟᱹᱲᱤᱥ, ᱮᱠᱞᱟ ᱦᱚᱲ ᱢᱟ ᱟᱹᱲᱤᱥ ᱵᱩᱡᱷᱟᱹᱜ ᱜᱮᱭᱟ, ᱪᱮᱫ ᱦᱚᱸ ᱜᱮ ᱵᱟᱝ ᱪᱮᱠᱟ ᱥᱟᱱᱟᱢᱟ᱾ ᱛᱚ ᱚᱱᱟ ᱟᱹᱲᱤᱥ ᱛᱮ ᱟᱡ ᱫᱚ ᱵᱟᱨᱦᱮ ᱨᱮᱜᱮ ᱫᱩᱲᱩᱵ ᱠᱚᱜ ᱠᱟᱱᱟᱭ ᱥᱤᱛᱩᱝ ᱨᱮ, ᱡᱚᱢᱮᱜᱼᱟᱭ ᱥᱮ ᱵᱟᱝᱟ ᱟᱡ ᱜᱮ ᱵᱟᱰᱟᱭᱟᱭ᱾ ᱛᱚ ᱟᱨ ᱡᱚᱛᱚ ᱦᱚᱲ ᱜᱮ ᱤᱱᱠᱟᱹ ᱫᱚᱠᱚ ᱨᱚᱦᱚᱭ ᱵᱟᱲᱟ ᱟᱠᱟᱫᱼᱟ ᱱᱚᱜᱼᱚ ᱱᱚᱝᱠᱟ ᱟᱭᱳ ᱛᱟᱠᱚ᱾ ᱟᱨ ᱟᱡ ᱫᱚ ᱪᱮᱫ ᱦᱚᱸ ᱜᱮ ᱵᱟᱝᱟ, ᱚᱲᱟᱜ ᱨᱮᱦᱚᱸ ᱪᱮᱫ ᱦᱚᱸ ᱛᱟᱭ ᱵᱟᱹᱱᱩᱜ ᱟᱹᱱᱤᱡ, ᱟᱨ ᱪᱮᱫ ᱦᱚᱸ ᱵᱟᱭ ᱨᱚᱦᱚᱭ ᱵᱟᱲᱟ ᱟᱠᱟᱫᱼᱟ, ᱱᱚᱰᱮ ᱫᱩᱲᱩᱵ ᱠᱚᱜ ᱠᱟᱱᱟ᱾ ᱱᱚᱛᱮ ᱠᱷᱚᱱᱟᱜ ᱛᱤᱱᱟᱹᱜ ᱱᱟᱯᱟᱭ ᱧᱮᱞᱚᱜ ᱠᱟᱱᱟ, ᱱᱚᱝᱠᱟ ᱛᱟᱞᱟᱛᱮ ᱨᱟᱥᱛᱟ, ᱦᱟᱱᱟ ᱫᱷᱟᱨᱮ ᱱᱟᱣᱟ ᱫᱷᱟᱨᱮ ᱜᱷᱟᱥ ᱟᱨ ᱱᱚᱜᱼᱚᱭ ᱵᱟᱦᱟ ᱱᱟᱹᱲᱤ ᱛᱮ ᱫᱩᱣᱟᱹᱨ ᱵᱮᱱᱟᱣ ᱟᱠᱟᱱᱟ᱾ ᱱᱚᱜᱼᱚᱭ ᱱᱚᱣᱟ ᱫᱚ ᱨᱚᱦᱚᱲ ᱪᱟᱵᱟ ᱟᱠᱟᱱᱟ ᱱᱚᱰᱮᱱᱟᱜ ᱫᱚ᱾ ᱟᱨ ᱚᱱᱮ ᱚᱱᱛᱮᱱᱟᱜ ᱧᱮᱞ ᱯᱮ ᱛᱟᱵᱚᱱ, ᱛᱤᱱᱟᱹᱜ ᱱᱟᱯᱟᱭ ᱧᱮᱞᱚᱜ ᱠᱟᱱᱟ᱾ ᱵᱟᱦᱟ ᱫᱚ ᱩᱱᱟᱹᱜ ᱵᱟᱝ ᱵᱟᱦᱟ ᱟᱠᱟᱱᱟ, ᱛᱚ ᱥᱟᱠᱟᱢ ᱛᱮ ᱞᱮᱜᱮᱡ ᱞᱮᱜᱮᱡ ᱟᱹᱰᱤ ᱪᱮᱦᱨᱟ ᱧᱮᱞᱚᱜ ᱠᱟᱱᱟ᱾ ᱚᱱᱮ ᱮᱦᱚᱵ ᱠᱷᱚᱱᱟᱜ ᱚᱱᱮ ᱚᱱᱠᱟ ᱠᱚ ᱵᱮᱱᱟᱣ ᱟᱠᱟᱫᱼᱟ᱾ ᱟᱨ ᱱᱚᱛᱮ ᱱᱟᱦᱟᱜ ᱟᱭ ᱱᱚᱜᱼᱚᱭ ᱱᱚᱝᱠᱟ ᱢᱮᱱᱟᱜᱼᱟ᱾ ᱟᱨ ᱱᱚᱜᱼᱚᱭ ᱱᱚᱰᱮ ᱫᱚ ᱯᱟᱨᱠ, ᱜᱤᱫᱽᱨᱟᱹ ᱮᱱᱮᱡ ᱡᱚᱝᱟᱜ, ᱥᱮᱬᱟ ᱦᱚᱲ ᱦᱚᱸᱠᱚ ᱮᱱᱮᱡ ᱡᱚᱝ ᱜᱮᱭᱟ᱾ ᱜᱤᱫᱽᱨᱟᱹ ᱥᱩᱢᱩᱝ ᱫᱚ ᱵᱟᱝ ᱠᱟᱱᱟ, ᱜᱤᱫᱽᱨᱟᱹ ᱱᱟᱦᱟᱜ ᱱᱚᱰᱮ ᱚᱠᱚᱭ ᱦᱤᱡᱩᱜ ᱠᱟᱱᱟᱭ, ᱛᱚ ᱥᱮᱬᱟ ᱦᱚᱲ ᱜᱮ ᱱᱚᱜᱼᱚ ᱱᱚᱝᱠᱟ ᱚᱠᱚᱭ ᱠᱚ ᱫᱟᱬᱟᱱ ᱵᱚᱱ ᱦᱤᱡᱩᱜ ᱠᱟᱱᱟ, ᱩᱱᱠᱩ ᱠᱚ ᱮᱱᱮᱡ ᱡᱚᱝ ᱛᱟᱨᱟᱭᱮᱫᱼᱟ ᱵᱚᱱ᱾ ᱟᱫᱚ ᱵᱚᱱ ᱢᱮᱱᱟ ᱜᱤᱫᱽᱨᱟᱹᱣᱟᱜ ᱯᱟᱨᱠ ᱠᱟᱱᱟ᱾ ᱛᱚ ᱱᱚᱣᱟ ᱫᱚ ᱢᱮᱥᱟᱢᱤᱥᱤ, ᱥᱮᱬᱟ ᱦᱚᱲᱟᱜ ᱯᱟᱨᱠ ᱦᱚᱸ ᱟᱨ ᱜᱤᱫᱽᱨᱟᱹ ᱦᱚᱲᱟᱜ ᱯᱟᱨᱠ ᱦᱚᱸ᱾ ᱫᱟᱬᱟ ᱵᱟᱲᱟ ᱠᱟᱛᱮ ᱫᱚ ᱱᱟᱦᱟᱜ ᱵᱚᱱ ᱚᱰᱚᱠ ᱦᱮᱡ ᱮᱱᱟ ᱯᱟᱨᱠ ᱠᱷᱚᱱᱟᱜ ᱫᱚ᱾ ᱛᱚ ᱟᱨ ᱱᱤᱛᱚᱝ ᱢᱮᱱᱟᱜ ᱟᱠᱟᱫ ᱵᱚᱱᱟ ᱱᱚᱜᱼᱚᱭ ᱨᱟᱥᱛᱟ ᱠᱚᱲᱚ ᱨᱮ, ᱫᱟᱨᱮ ᱵᱩᱴᱟᱹ᱾ ᱛᱚ ᱱᱚᱰᱮ ᱦᱚᱸ ᱵᱮᱥ ᱵᱩᱡᱷᱟᱹᱜ ᱠᱟᱱᱟ ᱫᱟᱨᱮ ᱩᱢᱩᱞ ᱨᱮᱦᱚᱸ, ᱟᱹᱰᱤ ᱪᱮᱦᱨᱟ᱾ ᱟᱨ ᱦᱚᱞᱟᱭ ᱫᱟᱜ ᱧᱚᱜ ᱠᱟᱜ ᱥᱮ, ᱮᱱᱠᱷᱟᱱ ᱚᱱᱟ ᱦᱟᱞ ᱢᱮᱱᱟᱜ ᱜᱮᱭᱟ ᱟᱨ ᱫᱟᱨᱮ ᱩᱢᱩᱞ ᱦᱚᱸ ᱯᱩᱨᱟᱹ ᱜᱩᱢᱦᱮᱲ ᱜᱮᱭᱟ᱾ ᱛᱚ ᱱᱚᱰᱮ ᱵᱮᱥ ᱵᱩᱡᱷᱟᱹᱜ ᱠᱟᱱᱟ, ᱦᱚᱭ ᱧᱚᱜᱟᱭ ᱠᱟᱹᱴᱤᱡ ᱦᱤᱸᱥᱤᱫ ᱦᱤᱸᱥᱤᱫ᱾ ᱛᱚ ᱪᱮᱦᱨᱟ ᱵᱩᱡᱷᱟᱹᱜ ᱠᱟᱱᱟ᱾ ᱟᱨ ᱚᱱᱠᱟ ᱫᱚ ᱱᱟᱦᱟᱜ ᱛᱟᱵᱚᱱ ᱠᱟᱹᱢᱤ ᱨᱮᱵᱚᱱ ᱦᱮᱡ ᱞᱮᱱᱟ ᱱᱚᱰᱮ RTO office. ᱛᱚ ᱚᱱᱟ ᱥᱟᱢᱱᱟ ᱨᱮᱜᱮ ᱱᱚᱜᱼᱚᱭ ᱯᱟᱨᱠ ᱢᱮᱱᱟᱜᱼᱟ᱾ ᱟᱫᱚ ᱥᱚᱢᱚᱭ ᱟᱹᱣᱨᱤ ᱦᱩᱭᱩᱜᱼᱟ, ᱮᱱᱠᱷᱟᱱ ᱚᱱᱟ ᱤᱫᱤ ᱛᱮ ᱯᱟᱨᱠ ᱥᱮᱱ ᱵᱚᱱ ᱫᱟᱬᱟ ᱠᱮᱜᱼᱟ᱾ ᱟᱨ ᱤᱧ ᱫᱚ ᱛᱟᱵᱚᱱ ᱵᱟᱹᱧ ᱵᱟᱲᱟᱭ ᱛᱟᱦᱮᱱᱟ ᱛᱤᱱ ᱡᱚᱦᱚᱜ ᱠᱚ ᱱᱚᱰᱮᱱᱟᱜ ᱴᱟᱭᱤᱢ ᱴᱮᱵᱚᱞ, ᱛᱤᱱ ᱡᱚᱦᱚᱜ ᱠᱚ ᱵᱚᱞᱚ ᱦᱚᱪᱚᱜᱼᱟ ᱠᱚ᱾ ᱛᱚ ᱟᱫᱚ ᱱᱤᱛᱚᱝ ᱜᱮ ᱦᱮᱡ ᱟᱠᱟᱱ ᱛᱮ ᱮᱱᱠᱷᱟᱱ ᱥᱮᱛᱟᱜ ᱥᱮᱛᱟᱜ ᱨᱮ ᱤᱧ ᱜᱤᱧ ᱫᱟᱬᱟ ᱵᱟᱲᱟ ᱜᱚᱫ ᱠᱮᱜᱼᱟᱹᱧ᱾ ᱛᱚ ᱱᱤᱛᱚᱝ ᱡᱚᱦᱚᱜ ᱫᱚ ᱪᱮᱞᱮᱱ ᱵᱟᱠᱚ ᱵᱚᱞᱚ ᱦᱚᱪᱚᱜᱼᱟ, 4ᱴᱟ ᱯᱚᱨᱮ᱾ ᱟᱨ ᱚᱱᱟ ᱦᱚᱸ ᱴᱤᱠᱤᱴ ᱠᱟᱛᱮᱱ᱾ ᱟᱨ ᱵᱷᱟᱜᱽᱭᱚ ᱵᱮᱥᱟ ᱯᱷᱟᱥᱴ ᱴᱟᱭᱤᱢ ᱦᱮᱡ ᱦᱩᱭᱮᱱᱟ ᱵᱤᱱ ᱴᱤᱠᱤᱴ ᱛᱮ, ᱚᱱᱟ ᱦᱚᱸ ᱧᱮᱞ ᱠᱮᱜᱼᱟ ᱵᱚᱱ᱾ ᱛᱚ ᱟᱫᱚ ᱢᱟᱱᱟ ᱠᱮᱫ ᱠᱷᱟᱱ ᱠᱚ ᱚᱰᱚᱠ ᱨᱩᱣᱟᱹᱲ ᱮᱱᱟᱹᱧ ᱧᱮᱞ ᱵᱟᱲᱟ ᱠᱟᱛᱮᱱ᱾ ᱟᱨ ᱢᱮᱛᱟ ᱠᱚ ᱠᱟᱹᱱᱟᱹᱧ, "ᱵᱟᱹᱧ ᱵᱟᱲᱟᱭ ᱛᱟᱦᱮᱱᱚᱜ, ᱛᱚ ᱱᱚᱰᱮ ᱱᱚᱝᱠᱟ ᱥᱤᱥᱴᱮᱢ" ᱢᱮᱱᱛᱮ᱾ ᱟᱫᱚ ᱠᱚ ᱢᱤᱛᱟᱹᱧ ᱠᱟᱱᱟ, "ᱯᱟᱨᱠ ᱨᱮ ᱵᱟᱢ ᱵᱟᱲᱟᱭᱟ ᱪᱮᱫ ᱞᱮᱠᱟ ᱠᱚ ᱚᱱᱮ ᱦᱳᱭ ᱴᱤᱠᱤᱴ ᱠᱟᱛᱮᱫ ᱮᱱᱟᱝ ᱠᱚ ᱵᱚᱞᱚᱱᱟ ᱢᱮᱱᱛᱮ᱾ ᱛᱚ ᱢᱮᱛᱟ ᱠᱚ ᱠᱟᱹᱱᱟᱹᱧ ᱵᱟᱹᱧ ᱵᱟᱰᱟᱭ ᱛᱟᱦᱮᱱᱚᱜ, ᱟᱫᱚ ᱪᱮᱫ ᱦᱚᱸ ᱵᱟᱠᱚ ᱢᱮᱱ ᱞᱮᱜᱼᱟ᱾ ᱟᱫᱚ ᱱᱚᱜᱼᱚᱭ ᱛᱟᱵᱚᱱ ᱠᱟᱹᱢᱤ ᱟᱹᱣᱨᱤ ᱦᱩᱭᱩᱜ ᱜᱮᱭᱟ ᱱᱟᱦᱟᱜ, ᱟᱨ ᱦᱩᱭ ᱞᱮᱱᱠᱷᱟᱱ ᱨᱩᱣᱟᱹᱲᱟᱵᱚᱱ᱾ ᱟᱨ ᱮᱠᱞᱟ ᱜᱮ ᱦᱮᱡ ᱦᱩᱭ ᱟᱠᱟᱱᱟ, ᱯᱩᱨᱟᱹ ᱥᱤᱛᱩᱝ ᱠᱟᱱᱟ᱾ ᱟᱨ ᱚᱱᱠᱟ ᱫᱚ ᱪᱮᱫ ᱤᱧ ᱞᱟᱹᱭ ᱟᱵᱤᱱᱟ, ᱦᱳᱭ, ᱚᱱᱟ ᱰᱤᱮᱞ ᱞᱟᱹᱜᱤᱫ ᱱᱟᱦᱟᱜ, ᱦᱳᱭ, ᱱᱚᱰᱮ ᱢᱟ ᱰᱤᱮᱞ ᱠᱚᱨᱟᱣ ᱞᱟᱹᱜᱤᱫ ᱜᱮ ᱱᱟᱦᱟᱜ ᱦᱮᱡ ᱦᱩᱭ ᱟᱠᱟᱱᱟ᱾ ᱟᱨ ᱱᱮᱛᱟᱨ ᱢᱟ ᱚᱱᱟ ᱵᱟᱝᱠᱷᱟᱱ ᱟᱹᱰᱤ ᱢᱩᱥᱠᱤᱞ ᱠᱟᱱᱟ ᱜᱟᱹᱰᱤ ᱞᱟᱜᱟ ᱦᱚᱸ ᱜᱮ᱾ ᱚᱱᱠᱟᱛᱮ ᱵᱟᱨ ᱯᱮ ᱫᱷᱟᱣ ᱤᱧ ᱯᱷᱟᱭᱤᱱ ᱦᱚᱪᱚ ᱟᱠᱟᱱᱟ ᱠᱚᱞᱮᱡᱽ ᱦᱤᱡᱩᱜ ᱥᱮᱱᱚᱜ ᱡᱚᱦᱚᱜ, 1500 ᱫᱷᱟᱹᱵᱤᱡ, ᱩᱱᱟᱹᱜ ᱰᱷᱮᱨ ᱰᱷᱮᱨ ᱤᱧ ᱯᱷᱟᱭᱤᱱ ᱦᱚᱪᱚ ᱟᱠᱟᱱᱟᱹᱧ᱾ ᱟᱨ ᱥᱠᱩᱞ ᱜᱤᱫᱽᱨᱟᱹ ᱠᱚ ᱪᱷᱩᱴᱤᱭᱮᱱᱟ ᱥᱮ ᱥᱠᱩᱞ ᱵᱚᱥ, ᱦᱳᱭ, 1500 ᱫᱷᱟᱹᱵᱤᱡ ᱤᱧ ᱯᱷᱟᱭᱤᱱ ᱦᱚᱪᱚ ᱟᱠᱟᱱᱟᱹᱧ᱾ ᱟᱨ ᱵᱟᱹᱱᱩᱜ ᱠᱷᱟᱱ ᱢᱟ ᱯᱷᱟᱭᱤᱱ ᱢᱮ ᱨᱮᱦᱚᱸ ᱠᱚ ᱟᱨ ᱪᱤᱠᱟᱹᱭᱟᱢ? ᱛᱚ ᱚᱱᱟ ᱠᱷᱟᱹᱛᱤᱨ ᱱᱟᱦᱟᱜ ᱰᱤᱮᱞ ᱠᱚᱨᱟᱣ ᱠᱟᱜ ᱠᱷᱟᱱᱚ ᱡᱟᱦᱟᱸ ᱥᱮᱱᱮᱢ ᱪᱟᱞᱟᱜᱼᱟ ᱱᱮᱜᱼᱮ ᱱᱤᱝᱠᱟᱹ, ᱛᱚ ᱩᱱᱟᱹᱜ ᱵᱚᱛᱚᱨ ᱵᱟᱢ ᱵᱩᱡᱷᱟᱹᱣᱟ᱾ ᱛᱚ ᱚᱱᱟ ᱠᱷᱟᱹᱛᱤᱨ ᱦᱮᱡ ᱦᱩᱭ ᱟᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱤᱛᱚᱝ ᱚᱱᱟ ᱠᱟᱹᱢᱤ ᱠᱚ ᱦᱩᱭ ᱞᱮᱱᱠᱷᱟᱱ ᱨᱩᱣᱟᱹᱲᱟᱵᱚᱱ ᱚᱲᱟᱜ ᱛᱮ᱾ ᱟᱨ ᱟᱬᱜᱟᱛ ᱨᱮ ᱦᱮᱡ ᱦᱩᱭ ᱞᱮᱱ ᱛᱟᱦᱮᱱᱚᱜ, ᱫᱟᱠᱟ ᱠᱚ ᱨᱮᱸᱜᱮᱡ ᱠᱟᱱᱟ᱾ ᱛᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱫᱚ ᱱᱤᱱᱟᱹᱜ ᱫᱷᱟᱹᱵᱤᱡ ᱜᱮ᱾ ᱟᱨ ᱧᱟᱯᱟᱢ ᱟᱵᱚᱱ ᱟᱨ ᱢᱤᱫᱴᱤᱡ ᱱᱟᱣᱟ ᱵᱞᱚᱜ ᱨᱮ᱾ ᱛᱚ ᱢᱟ ᱛᱚᱵᱮ, ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾